ᱦᱟᱭ ᱜᱟᱛᱮ ᱠᱚ, ᱠᱷᱮᱨᱣᱟᱲ ᱦᱚᱯᱚᱱ ᱚᱯᱷᱤᱥᱤᱭᱟᱞ ᱪᱮᱱᱮᱞ ᱛᱮ ᱥᱟᱹᱜᱩᱱ ᱫᱟᱨᱟᱢ᱾ ᱛᱮᱦᱮᱧ ᱢᱤᱫ ᱵᱮᱣᱨᱟ ᱥᱮᱴᱮᱨ ᱮᱱᱟ ᱠᱮᱱᱫᱩᱡᱷᱚᱨ ᱡᱤᱞᱟ ᱜᱳᱯᱟᱞᱯᱩᱨ ᱟᱹᱛᱩ ᱨᱮ 9 ᱡᱟᱱᱩᱣᱟᱨᱤ 2022 ᱨᱮ ᱢᱤᱫ ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱢᱤᱫᱩᱱ ᱫᱚᱦᱚᱭᱮᱱᱟ᱾ ᱚᱱᱟ ᱢᱤᱫᱩᱱ ᱨᱮ ᱡᱤᱞᱟ ᱠᱚᱢᱤᱴᱤ ᱵᱮᱨᱮᱫ ᱮᱱᱟ᱾ ᱡᱤᱞᱟ ᱠᱚᱢᱤᱴᱤ ᱨᱮ ᱯᱟᱨᱥᱮᱛ ᱞᱮᱠᱟᱛᱮ ᱤᱥᱥᱚᱨ ᱪᱚᱱᱫᱨᱚ ᱴᱩᱰᱩ ᱜᱚᱢᱠᱮ ᱛᱟᱹᱠᱤᱱ ᱛᱟᱦᱮᱱᱟ ᱟᱨ ᱥᱩᱛᱨᱮᱛ ᱞᱮᱠᱟᱛᱮ ᱨᱟᱡᱮᱥ ᱠᱩᱢᱟᱨ ᱢᱩᱨᱢᱩ᱾ ᱚᱱᱟ ᱥᱟᱶᱛᱮ ᱟᱹᱰᱤᱜᱟᱱ ᱠᱟᱹᱢᱤᱭᱟᱹ ᱠᱚᱠᱚ ᱵᱟᱪᱷᱚᱱ ᱮᱱᱟ᱾ ᱟᱨ ᱚᱱᱟ ᱢᱤᱫᱩᱱ ᱨᱮ ᱢᱤᱫᱩᱱ ᱪᱟᱪᱟᱞᱟᱣ ᱞᱮᱠᱟ ᱛᱮᱠᱤᱱ ᱛᱟᱦᱮᱸ ᱠᱟᱱᱟ ᱥᱩᱠᱚᱫᱮᱵ ᱦᱟᱸᱥᱫᱟ ᱟᱨ ᱥᱯᱤᱠᱚᱨ ᱞᱮᱠᱟ ᱛᱮᱠᱤᱱ ᱛᱟᱦᱮᱸ ᱠᱟᱱᱟ ᱥᱤᱵᱚ ᱥᱚᱝᱠᱚᱨ ᱢᱟᱨᱰᱤ᱾ ᱟᱨ ᱚᱱᱟ ᱢᱤᱫᱩᱱ ᱨᱮ ᱪᱮᱫ ᱪᱮᱫ ᱜᱟᱞᱚᱪ ᱦᱩᱭᱱᱟ, ᱟᱜᱟᱢ ᱫᱤᱱ ᱨᱮ ᱪᱮᱫ ᱪᱮᱫ ᱠᱟᱹᱢᱤ ᱦᱚᱨᱟ ᱦᱟᱛᱟᱣᱼᱟ, ᱚᱱᱟ ᱤᱫᱤ ᱠᱟᱛᱮ ᱜᱟᱞᱚᱪ ᱫᱚᱦᱚᱭᱮᱱᱟ᱾ ᱟᱨ ᱨᱟᱡᱽᱟᱹᱨᱤ ᱱᱮᱛᱟ ᱠᱚᱴᱷᱮᱱ ᱚᱱᱟ ᱫᱟᱹᱵᱤ ᱥᱟᱠᱟᱢ ᱮᱢᱚᱜᱼᱟ ᱢᱮᱱᱛᱮ ᱴᱷᱟᱹᱣᱠᱟᱹᱭᱮᱱᱟ᱾ ᱟᱨ ᱚᱱᱟ ᱨᱚᱲ ᱠᱚ ᱪᱮᱫ ᱪᱮᱫ ᱚᱱᱟ ᱢᱤᱫᱩᱱ ᱨᱮ ᱨᱚᱲ ᱮᱱᱟ, ᱜᱟᱞᱚᱪ ᱮᱱᱟ, ᱫᱮᱞᱟ ᱚᱱᱟ ᱨᱚᱲ ᱵᱚ ᱟᱸᱡᱚᱢ ᱞᱮᱜᱮ᱾ ᱵᱚᱨᱥᱚ ᱨᱮ ᱢᱤᱫ ᱫᱷᱟᱣ ᱡᱟᱦᱟᱸ ᱨᱮ ᱟᱵᱚ ᱠᱚᱢᱤᱴᱤ ᱵᱚᱱ ᱜᱚᱞᱟᱴᱟ, ᱚᱸᱰᱮ ᱢᱤᱫᱴᱤᱡ ᱟᱱᱩᱣᱟᱞ ᱯᱷᱟᱝᱥᱚᱱ ᱦᱩᱭᱩᱜ ᱫᱚᱨᱠᱟᱨ᱾ ᱟᱱᱩᱣᱟᱞ ᱯᱷᱟᱝᱥᱚᱱ ᱦᱩᱭ ᱞᱮᱱᱠᱷᱟᱱ ᱚᱸᱰᱮ ᱟᱵᱚ ᱵᱚᱱ ᱪᱮᱥᱴᱟᱭᱟ ᱡᱮ ᱟᱵᱚᱣᱟᱜ ᱢᱤᱫᱴᱤᱡ ᱰᱤᱵᱮᱴ ᱦᱩᱭᱩᱜ ᱫᱚᱨᱠᱟᱨ᱾ ᱡᱟᱦᱟᱸᱭ ᱠᱚ ᱟᱵᱚ ᱵᱷᱤᱛᱨᱤ ᱨᱮ ᱱᱚᱝᱠᱟᱱ ᱮᱠᱥᱯᱟᱨᱴ ᱢᱮᱱᱟᱜ ᱠᱚᱣᱟ, ᱜᱚᱢᱠᱮ ᱛᱤᱠᱤᱱ ᱟᱹᱰᱤ ᱵᱷᱟᱹᱜᱤ ᱠᱟᱛᱷᱟ ᱠᱤᱱ ᱞᱟᱹᱭᱮᱫ ᱛᱟᱦᱮᱱ, ᱟᱹᱰᱤ ᱜᱟᱱ ᱵᱚᱭᱦᱟ ᱠᱚ ᱟᱹᱰᱤ ᱱᱟᱯᱟᱭ ᱱᱟᱯᱟᱭ ᱠᱟᱛᱷᱟ ᱵᱚᱱ ᱞᱟᱹᱭ ᱟᱠᱟᱫᱼᱟ᱾ ᱛᱚ ᱱᱚᱝᱠᱟᱱ ᱠᱟᱛᱷᱟ ᱠᱚ ᱢᱤᱫᱴᱤᱡ ᱢᱮᱥᱮᱡᱽ ᱞᱮᱠᱟᱛᱮ, ᱢᱤᱫᱴᱤᱡ ᱵᱟᱨᱛᱟ ᱢᱟᱫᱽᱫᱷᱚᱢ ᱛᱮ ᱟᱨᱦᱚᱸ ᱟᱹᱰᱤ ᱜᱟᱱ ᱵᱚᱭᱦᱟ ᱴᱷᱮᱱ ᱱᱚᱣᱟ ᱟᱯᱷᱚᱨ ᱠᱮᱫ ᱞᱮᱠᱟ ᱯᱷᱟᱨᱪᱟᱜ, ᱢᱟᱱᱮ ᱪᱟᱨᱪᱟᱜ ᱢᱟ, ᱥᱮ ᱵᱟᱠᱷᱟᱱ ᱫᱚ ᱟᱠᱚ ᱴᱷᱮᱱ ᱚᱱᱟ ᱤᱛᱟᱹ ᱧᱩᱨᱩᱜ ᱢᱟ, ᱱᱚᱝᱠᱟᱱ ᱠᱟᱛᱷᱟ ᱠᱚ ᱠᱟᱹᱴᱤᱡ ᱰᱤᱵᱮᱴ ᱢᱟᱫᱽᱫᱷᱚᱢ ᱛᱮ ᱚᱱᱟ ᱠᱟᱛᱷᱟ ᱠᱚ ᱚᱱᱟ ᱢᱤᱫᱴᱤᱡ ᱪᱟᱞᱟᱜ ᱞᱟᱹᱠᱛᱤ ᱠᱟᱱᱟ᱾ ᱮᱸᱰᱮ ᱠᱷᱚᱱ ᱱᱚᱜᱼᱚᱭ ᱡᱮ ᱟᱵᱚᱣᱟᱜ ᱟᱨ ᱠᱟᱹᱴᱤᱡ ᱵᱮᱯᱚᱠ ᱵᱷᱟᱵᱽ ᱨᱮ ᱱᱚᱣᱟ ᱢᱤᱫᱴᱤᱡ ᱯᱨᱚᱪᱟᱨ ᱯᱨᱚᱥᱟᱨ ᱵᱟᱠᱷᱨᱟ ᱛᱮ, ᱡᱟᱦᱟᱸ ᱞᱮᱠᱟ ᱱᱤᱛᱭᱚ ᱵᱮᱵᱚᱦᱟᱨ ᱡᱮ ᱯᱨᱟᱭ ᱡᱚᱛᱚ ᱦᱚᱲ ᱵᱚᱱ ᱵᱮᱵᱚᱦᱟᱨᱮᱫᱼᱟ ᱠᱚᱞᱚᱢ, ᱢᱤᱫᱴᱤᱡ ᱠᱚᱞᱚᱢ ᱨᱮ ᱢᱤᱫᱴᱤᱡ ᱚᱱᱠᱟ ᱵᱚᱱ ᱯᱨᱤᱱᱴ ᱢᱟ ᱡᱮ ᱢᱤᱥᱚᱱ 2025, ᱢᱤᱥᱚᱱ ᱚᱞᱪᱤᱠᱤ 2025᱾ ᱩᱱ ᱫᱚ ᱥᱟᱵ ᱨᱮᱜᱮ ᱵᱟᱲᱟᱭ ᱜᱚᱫ ᱠᱚ, ᱦᱚ, ᱱᱚᱣᱟ ᱫᱚ ᱤᱧᱟᱹᱜ ᱡᱤᱢᱢᱮᱵᱟᱨᱤ ᱠᱟᱱᱟ, ᱱᱚᱣᱟ ᱫᱚ ᱤᱧᱟᱹᱜ ᱫᱟᱭᱤᱛᱛᱚ ᱠᱟᱱᱟ, ᱱᱚᱣᱟ ᱫᱚ ᱟᱞᱮ ᱥᱟᱱᱟᱢ ᱠᱚᱣᱟᱜ ᱫᱟᱭᱤᱛᱛᱚ ᱠᱟᱱᱟ, ᱟᱞᱮ ᱚᱲᱟᱜ ᱦᱚᱲᱟᱜ ᱫᱟᱭᱤᱛᱛᱚ ᱠᱟᱱᱟ, ᱟᱞᱮ ᱟᱹᱛᱩ ᱦᱚᱲᱟᱜ ᱫᱟᱭᱤᱛᱛᱚ ᱠᱟᱱᱟ, ᱟᱵᱚ ᱥᱟᱱᱟᱢ ᱠᱚᱣᱟᱜ ᱫᱟᱭᱤᱛᱛᱚ ᱠᱟᱱᱟ᱾ ᱤᱱᱟᱹ ᱨᱮᱜᱮ ᱴᱷᱤᱠᱟᱹ ᱜᱚᱫ ᱮᱱᱟ 2025 ᱛᱮᱫᱚ ᱡᱮᱢᱚᱱ ᱤᱧ ᱦᱚᱸᱧ ᱪᱮᱫᱚᱜ ᱫᱚᱨᱠᱟᱨ ᱠᱟᱱᱟ, ᱤᱧ ᱟᱭᱳᱼᱵᱟᱵᱟ ᱦᱚᱸ ᱪᱮᱫᱚᱜ ᱫᱚᱨᱠᱟᱨ ᱠᱟᱱᱟ, ᱟᱨ ᱟᱞᱮ ᱚᱲᱟᱜ ᱨᱮᱱ ᱥᱟᱱᱟᱢ ᱦᱚᱲ ᱪᱮᱫᱚᱜ ᱫᱚᱨᱠᱟᱨ ᱠᱟᱱᱟ᱾ ᱚᱱᱟᱛᱮ ᱚᱱᱟ ᱟᱵᱚᱣᱟᱜ ᱡᱮ ᱱᱟᱦᱮᱞ ᱵᱚᱱ ᱢᱮᱱᱮᱫᱼᱟ, ᱡᱮ ᱵᱟᱠᱷᱟᱱ ᱫᱚ ᱚᱱᱟ ᱠᱚᱞᱚᱢ ᱨᱮᱫᱚ ᱢᱤᱫᱴᱤᱡ ᱚᱱᱠᱟ ᱵᱚᱱ ᱯᱨᱤᱱᱴ ᱦᱚᱪᱚ ᱫᱟᱲᱮᱭᱟᱜ ᱠᱷᱟᱡ ᱫᱚ, ᱢᱟᱱᱮ ᱢᱤᱥᱚᱱ ᱚᱞᱪᱤᱠᱤ 2025, ᱚᱱᱟ ᱦᱚᱸ ᱢᱤᱫᱴᱤᱡ ᱟᱹᱰᱤ ᱢᱟᱨᱟᱝ ᱢᱮᱥᱮᱡᱽ ᱪᱟᱞᱟᱣ ᱦᱩᱭ ᱫᱟᱲᱮᱭᱟᱜᱼᱟ᱾ ᱟᱨ ᱵᱟᱠᱷᱟᱱ ᱟᱵᱚᱣᱟᱜ ᱢᱟ ᱯᱟᱞᱮᱫ ᱱᱟᱦᱟᱜ ᱢᱮᱱᱟᱜᱼᱟ ᱱᱚᱣᱟ ᱡᱮ ᱠᱮᱞᱮᱱᱰᱟᱨ ᱠᱚ ᱡᱟᱦᱟᱸ ᱠᱚ ᱢᱮᱱᱟᱜ ᱠᱟᱱᱟ, ᱚᱱᱟ ᱠᱚ ᱦᱩᱭᱩᱜ ᱠᱟᱱᱟ ᱟᱵᱚᱨᱮᱱ ᱯᱟᱹᱨᱥᱤ ᱥᱤᱧ ᱪᱟᱸᱫᱚ ᱚᱞ ᱜᱩᱨᱩ ᱜᱚᱢᱠᱮ ᱟᱨ ᱫᱷᱚᱨᱚᱢ ᱜᱩᱨᱩ ᱵᱟᱵᱟ ᱵᱟᱱᱟ ᱢᱩᱨᱢᱩ ᱛᱤᱠᱤᱱᱟᱜ ᱢᱚᱦᱚᱨ ᱢᱩᱴᱷᱟᱹᱱ ᱫᱚ ᱡᱮᱛᱮ ᱥᱟᱱᱛᱟᱲ ᱚᱲᱟᱜ ᱫᱩᱣᱟᱹᱨ ᱨᱮ ᱚᱱᱟ ᱫᱚ ᱛᱟᱦᱮᱱ ᱢᱟ, ᱚᱸᱰᱮ ᱞᱟᱴᱷᱟ ᱠᱚᱜ ᱢᱟ᱾ ᱚᱰᱚᱠᱚᱜ ᱜᱷᱟᱹᱲᱤᱡ ᱢᱤᱫ ᱫᱷᱟᱣ ᱜᱚᱰ ᱛᱟᱨᱟᱭᱟ, ᱵᱚᱞᱚᱜ ᱜᱷᱟᱹᱲᱤᱡ ᱦᱚᱸ ᱢᱤᱫ ᱫᱷᱟᱣ ᱜᱚᱰ ᱛᱟᱨᱟᱭᱟ᱾ ᱚᱱᱟ ᱫᱚ ᱡᱚᱛᱚ ᱦᱚᱲᱟᱜ ᱚᱲᱟᱜ ᱫᱩᱣᱟᱹᱨ ᱨᱮ ᱚᱱᱟ ᱛᱟᱦᱮᱱ ᱢᱟ᱾ ᱵᱷᱟᱨᱚᱛ ᱡᱟᱠᱟᱛ ᱥᱟᱨᱱᱟ ᱫᱷᱚᱨᱢᱚ ᱪᱮᱢᱮᱫ ᱟᱥᱲᱟ ᱠᱤᱧᱡᱷᱤᱨ ᱡᱤᱞᱟ ᱨᱮᱭᱟᱜ ᱡᱟᱦᱟᱸ ᱠᱚᱢᱤᱴᱤ ᱵᱮᱨᱮᱫ ᱮᱱᱟ, ᱚᱱᱟ ᱠᱚᱢᱤᱴᱤ ᱨᱮᱱ ᱯᱟᱨᱥᱮᱛ ᱜᱚᱢᱠᱮ ᱞᱮᱠᱟ ᱛᱮᱫᱚ ᱢᱟᱱᱛᱟᱱ ᱤᱥᱥᱚᱨ ᱪᱚᱱᱫᱨᱚ ᱴᱩᱰᱩ ᱜᱚᱢᱠᱮ ᱛᱟᱹᱠᱤᱱ ᱥᱮᱴᱮᱨ ᱮᱱᱟ᱾ ᱛᱮᱦᱮᱧ ᱵᱟᱦᱟ ᱯᱷᱩᱯᱨᱟᱹ ᱠᱟᱛᱮ ᱫᱚᱵᱚᱱ ᱟᱛᱟᱝ ᱫᱟᱨᱟᱢ ᱠᱤᱱᱟ᱾ ᱢᱟᱱᱛᱟᱱ ᱨᱟᱡᱮᱥ ᱢᱩᱨᱢᱩ ᱜᱚᱢᱠᱮ ᱛᱟᱹᱠᱤᱱ ᱥᱮᱴᱮᱨ ᱮᱱᱟ, ᱩᱱᱠᱤᱱ ᱦᱚᱸ ᱵᱟᱦᱟ ᱛᱷᱩᱯᱨᱟᱹ ᱥᱟᱵ ᱠᱟᱛᱮ ᱵᱚᱱ ᱟᱛᱟᱝ ᱫᱟᱨᱟᱢ ᱠᱤᱱᱟ᱾ ᱠᱟᱹᱣᱰᱤᱭᱟᱹ ᱵᱟᱝᱢᱟ ᱴᱨᱮᱡᱟᱨᱟᱨ ᱞᱮᱠᱟᱛᱮ ᱢᱟᱱᱛᱟᱱ ᱡᱳᱜᱮᱱᱫᱨᱚ ᱢᱟᱱᱰᱤ ᱜᱚᱢᱠᱮ ᱛᱟᱹᱠᱤᱱ ᱥᱮᱴᱮᱨ ᱮᱱᱟ᱾ ᱚᱱᱠᱟᱜᱮ ᱡᱚᱜᱚ ᱥᱩᱛᱨᱮᱛ ᱞᱮᱠᱟᱛᱮ ᱢᱟᱱᱛᱟᱱ ᱠᱷᱮᱛᱨᱚ ᱢᱳᱦᱚᱱ ᱴᱩᱰᱩ ᱜᱚᱢᱠᱮ ᱛᱟᱹᱠᱤᱱ, ᱟᱹᱠᱤᱱ ᱦᱚᱸ ᱵᱟᱦᱟ ᱛᱷᱩᱯᱨᱟᱹ ᱪᱟᱞ ᱠᱟᱛᱮ ᱵᱚᱱ ᱟᱛᱟᱝ ᱫᱟᱨᱟᱢ ᱠᱤᱱᱟ᱾ ᱚᱱᱠᱟᱜᱮ ᱡᱚᱜᱚ ᱥᱩᱛᱨᱮᱛ ᱵᱟᱝᱢᱟ ᱡᱚᱭᱮᱱᱴ ᱥᱮᱠᱨᱮᱴᱟᱨᱤ ᱢᱟᱱᱛᱟᱱ ᱵᱟᱞᱤᱭᱟ ᱢᱟᱨᱟᱱᱰᱤ ᱜᱚᱢᱠᱮ ᱛᱟᱹᱠᱤᱱ ᱦᱚᱸ ᱵᱟᱦᱟ ᱛᱷᱩᱯᱨᱟᱹ ᱪᱟᱞ ᱠᱟᱛᱮ ᱵᱚᱱ ᱟᱛᱟᱝ ᱫᱟᱨᱟᱢ ᱠᱤᱱᱟ᱾ ᱚᱱᱠᱟᱜᱮ ᱟᱵᱚ ᱡᱚᱜᱚ ᱠᱟᱹᱣᱰᱤᱭᱟᱹ ᱵᱟᱝᱢᱟ ᱟᱥᱤᱥᱴᱮᱱᱴ ᱴᱨᱮᱡᱟᱨᱟᱨ ᱢᱟᱱᱚᱛᱟᱱ ᱴᱤᱠᱮᱥᱣᱚᱨ ᱦᱟᱸᱥᱫᱟ ᱜᱚᱢᱠᱮ ᱛᱟᱹᱠᱤᱱ ᱦᱚᱸ ᱵᱟᱦᱟ ᱛᱷᱩᱯᱨᱟᱹ ᱮᱢ ᱠᱟᱛᱮ ᱵᱚᱱ ᱟᱛᱟᱝ ᱫᱟᱨᱟᱢ ᱠᱤᱱᱟ᱾ ᱡᱤᱛᱠᱟᱹᱨ! ᱡᱤᱛᱠᱟᱹᱨ! ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱤᱛᱠᱟᱹᱨ! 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 ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱡᱤᱛᱠᱟᱹᱨ! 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 ᱫᱷᱚᱨᱚᱢ ᱜᱩᱨᱩ ᱵᱟᱵᱟ ᱵᱚᱱᱚ ᱢᱩᱨᱢᱩ ᱡᱤᱛᱠᱟᱹᱨ! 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 ᱫᱷᱚᱨᱚᱢ ᱜᱩᱨᱩ ᱵᱟᱵᱟ ᱵᱚᱱᱚ ᱢᱩᱨᱢᱩ ᱡᱤᱛᱠᱟᱹᱨ! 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 ᱫᱷᱚᱨᱚᱢ ᱜᱩᱨᱩ ᱵᱟᱵᱟ ᱵᱚᱱᱚ ᱢᱩᱨᱢᱩ ᱡᱤᱛᱠᱟᱹᱨ! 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 ᱥᱟᱨᱱᱟ ᱫᱷᱚᱨᱚᱢ ᱦᱤᱛᱞᱟᱹᱭ! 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 ᱥᱟᱨᱱᱟ ᱫᱷᱚᱨᱚᱢ ᱦᱤᱛᱞᱟᱹᱭ! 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 ᱥᱟᱨᱱᱟ ᱫᱷᱚᱨᱚᱢ ᱦᱤᱛᱞᱟᱹᱭ! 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 ᱠᱤᱧᱡᱷᱤᱨ ᱡᱤᱞᱟ ᱠᱚᱢᱤᱴᱤ ᱡᱩᱜᱽ ᱡᱤᱭᱚᱱ! ᱡᱩᱜᱽ ᱡᱤᱭᱚᱱ! ᱡᱩᱜᱽ ᱡᱤᱭᱚᱱ! ᱠᱤᱧᱡᱷᱤᱨ ᱡᱤᱞᱟ ᱠᱚᱢᱤᱴᱤ ᱡᱩᱜᱽ ᱡᱤᱭᱚᱱ! ᱡᱩᱜᱽ ᱡᱤᱭᱚᱱ! ᱡᱩᱜᱽ ᱡᱤᱭᱚᱱ! ᱠᱤᱧᱡᱷᱤᱨ ᱡᱤᱞᱟ ᱠᱚᱢᱤᱴᱤ ᱡᱩᱜᱽ ᱡᱤᱭᱚᱱ! ᱡᱩᱜᱽ ᱡᱤᱭᱚᱱ! ᱡᱩᱜᱽ ᱡᱤᱭᱚᱱ! ᱱᱟᱢ ᱨᱟᱹᱜᱷᱩ ᱵᱩᱨᱩᱢᱩ ᱱᱟᱢ ᱫᱚᱦᱚᱱᱚ ᱞᱚᱜᱩ ᱨᱩ ᱱᱟᱢ ᱫᱚᱦᱚᱱᱚ ᱞᱚᱜᱩ ᱨᱩ᱾ ᱟᱞᱮ ᱥᱤᱠᱷᱟᱹᱣ ᱮ ᱵᱷᱮᱡᱟ ᱞᱮᱫ ᱢᱮ ᱱᱟᱢ ᱫᱚ ᱢᱟᱨᱟᱝ ᱵᱩᱨᱩ᱾ ᱱᱟᱢ ᱫᱚ ᱢᱟᱨᱟᱝ ᱵᱩᱨᱩ ᱦᱚ, ᱱᱟᱢ ᱫᱚ ᱢᱟᱨᱟᱝ ᱵᱩᱨᱩ᱾ ᱢᱟᱹᱱᱢᱤ ᱨᱩᱯ ᱛᱮ ᱥᱮᱨᱢᱟ ᱵᱚᱸᱜᱟ ᱱᱟᱢᱟ ᱫᱚᱢ ᱱᱟᱲᱟᱝ ᱚᱞᱮᱱᱟ᱾ ᱢᱟᱹᱱᱢᱤ ᱨᱩᱯ ᱛᱮ ᱥᱮᱨᱢᱟ ᱵᱚᱸᱜᱟ ᱱᱟᱢᱟ ᱫᱚᱢ ᱱᱟᱲᱟᱝ ᱚᱞᱮᱱᱟ᱾ ᱦᱤᱡᱩᱜ ᱦᱤᱡᱩᱜ ᱛᱮ ᱢᱮᱛᱟᱭᱚ ᱢᱮᱱᱟ ᱱᱟᱦᱞᱮ ᱜᱟᱫᱮᱞ ᱛᱮ᱾ ᱦᱤᱡᱩᱜ ᱦᱤᱡᱩᱜ ᱛᱮ ᱢᱮᱛᱟᱭᱚ ᱢᱮᱱᱟ ᱱᱟᱦᱞᱮ ᱜᱟᱫᱮᱞ ᱛᱮ᱾ ᱮᱢᱟᱫ ᱞᱮᱭᱟᱢ ᱚᱞ ᱪᱤᱠᱤ ᱵᱤᱫᱩ ᱪᱟᱸᱫᱟᱱ ᱥᱟᱹᱠᱷᱤ᱾ ᱮᱢᱟᱫ ᱞᱮᱭᱟᱢ ᱚᱞ ᱪᱤᱠᱤ ᱵᱤᱫᱩ ᱪᱟᱸᱫᱟᱱ ᱥᱟᱹᱠᱷᱤ᱾ ᱚᱠᱚᱭ ᱧᱮᱞ ᱛᱟᱢ ᱟᱢ ᱵᱟᱝᱠᱷᱟᱱ ᱫᱩᱞᱟᱹᱲᱤᱭᱟᱹ ᱪᱤᱠᱤ᱾ ᱚᱠᱚᱭ ᱧᱮᱞ ᱛᱟᱢ ᱟᱢ ᱵᱟᱝᱠᱷᱟᱱ ᱫᱩᱞᱟᱹᱲᱤᱭᱟᱹ ᱪᱤᱠᱤ᱾ ᱦᱟᱞᱚ ᱵᱟᱛᱚᱞᱮ ᱦᱚᱦᱚᱣᱟᱢ ᱠᱟᱱᱟ, ᱜᱚᱰᱚᱜ ᱠᱟᱱᱟᱞᱮ ᱡᱚᱛᱚ᱾ ᱦᱟᱞᱚ ᱵᱟᱛᱚᱞᱮ ᱦᱚᱦᱚᱣᱟᱢ ᱠᱟᱱᱟ, ᱜᱚᱰᱚᱜ ᱠᱟᱱᱟᱞᱮ ᱡᱚᱛᱚ᱾ ᱟᱞᱮ ᱛᱟᱞᱟᱛᱮ ᱦᱮᱡ ᱠᱟᱛᱮᱫ ᱵᱟᱢ ᱥᱚᱫᱚᱨᱚᱜ ᱪᱤᱠᱟᱹᱛᱮ? ᱟᱞᱮ ᱛᱟᱞᱟᱛᱮ ᱦᱮᱡ ᱠᱟᱛᱮᱫ ᱵᱟᱢ ᱥᱚᱫᱚᱨᱚᱜ ᱪᱤᱠᱟᱹᱛᱮ? ᱵᱟᱢ ᱥᱚᱫᱚᱨᱚᱜ ᱫᱟᱱᱟ ᱠᱚᱢᱮ, ᱟᱢᱜᱮ ᱦᱚᱲ ᱠᱚ ᱨᱚᱲ ᱢᱮ᱾ ᱵᱟᱢ ᱥᱚᱫᱚᱨᱚᱜ ᱫᱟᱱᱟ ᱠᱚᱢᱮ, ᱟᱢᱜᱮ ᱦᱚᱲ ᱠᱚ ᱨᱚᱲ ᱢᱮ᱾ ᱟᱫᱚᱜ ᱠᱟᱱᱟ ᱥᱚᱱᱮᱨ ᱥᱟᱨᱱᱟ, ᱧᱩᱛᱩᱢᱚᱜ ᱠᱟᱱᱟ ᱛᱷᱟᱨᱱᱟ᱾ ᱟᱫᱚᱜ ᱠᱟᱱᱟ ᱥᱚᱱᱮᱨ ᱥᱟᱨᱱᱟ, ᱧᱩᱛᱩᱢᱚᱜ ᱠᱟᱱᱟ ᱛᱷᱟᱨᱱᱟ᱾ ᱟᱸᱡᱮᱫᱚᱜ ᱠᱟᱱᱟ ᱥᱟᱶᱛᱟ ᱡᱷᱟᱨᱱᱟ ᱜᱟᱰᱟ ᱢᱩᱸᱰᱩ, ᱢᱚᱱᱚ ᱟᱞᱚᱞᱮ ᱩᱡᱟᱹᱲᱚᱜ᱾ ᱦᱟᱸᱰᱮ ᱱᱟᱸᱰᱮ ᱵᱟᱞᱮ ᱩᱪᱟᱹᱲᱚᱜ ᱡᱮᱢᱚᱱ ᱟᱞᱚᱞᱮ᱾ ᱡᱚᱦᱟᱨ ᱜᱮ, ᱟᱹᱞᱤᱧ ᱢᱟᱱᱛᱟᱱ ᱥᱤᱵᱚ ᱥᱚᱝᱠᱚᱨ ᱢᱟᱨᱰᱤ, ᱵᱷᱟᱨᱚᱛ ᱡᱟᱠᱟᱛ ᱥᱟᱨᱱᱟ ᱫᱷᱚᱨᱚᱢ ᱪᱮᱢᱮᱫ ᱟᱥᱲᱟ ᱨᱤᱱ ᱢᱤᱫ ᱥᱚᱦᱮᱫ᱾ ᱛᱮᱦᱮᱧ ᱱᱚᱣᱟ ᱠᱤᱧᱡᱷᱤᱨ ᱡᱤᱞᱟᱹ ᱨᱮ ᱯᱮ ᱜᱚᱴᱟᱝ ᱡᱟᱦᱟᱸ ᱵᱨᱟᱧᱪ ᱚᱯᱷᱤᱥ ᱢᱮᱱᱟᱜᱼᱟ, ᱵᱟᱝᱢᱟ ᱢᱟᱹᱬᱤᱜᱟᱹᱨᱤ, ᱵᱟᱝᱢᱟ ᱠᱟᱸᱰᱨᱟᱯᱩᱥᱤ ᱟᱨ ᱵᱟᱝᱢᱟ ᱵᱟᱸᱫᱷᱟᱵᱮᱰᱟ, ᱡᱮᱛᱮ ᱥᱚᱦᱮᱫ ᱠᱚ ᱫᱩᱲᱩᱵ ᱠᱟᱛᱮᱫ ᱠᱤᱧᱡᱷᱤᱨ ᱡᱤᱞᱟᱹ ᱨᱮᱭᱟᱜ ᱢᱤᱫᱴᱟᱝ ᱯᱩᱨᱱᱟᱝᱜᱚ ᱠᱚᱢᱤᱴᱤ, ᱵᱟᱝᱢᱟ ᱡᱤᱞᱟ ᱠᱚᱢᱤᱴᱤ ᱛᱮᱦᱮᱧ ᱱᱚᱣᱟ ᱜᱳᱯᱟᱞᱯᱩᱨ ᱜᱚᱨᱟᱢ ᱨᱮ ᱵᱮᱨᱮᱫ ᱮᱱᱟ᱾ ᱱᱚᱣᱟ ᱫᱚ ᱢᱤᱫᱴᱤᱡ ᱟᱹᱰᱤ ᱢᱟᱨᱟᱝ ᱱᱟᱜᱟᱢ ᱜᱮ ᱦᱩᱭᱮᱱᱟ ᱡᱮ ᱛᱮᱦᱮᱧ ᱡᱟᱦᱟᱸ ᱦᱩᱞᱥᱟᱹᱭ ᱪᱟᱹᱞᱩ ᱟᱠᱟᱱᱟ, ᱡᱟᱦᱟᱸ ᱥᱤᱧᱚᱛ ᱫᱤᱥᱚᱢ ᱨᱮ ᱡᱟᱦᱟᱸ ᱦᱩᱞᱥᱟᱹᱭ ᱪᱟᱹᱞᱩ ᱟᱠᱟᱱᱟ, ᱟᱹᱫᱤᱵᱟᱹᱥᱤ ᱠᱚᱣᱟᱜ ᱥᱟᱨᱛᱷᱚ ᱟᱨ ᱥᱟᱵᱷᱤᱢᱟᱱ ᱵᱟᱠᱷᱨᱟᱛᱮ ᱡᱟᱦᱟᱸ ᱢᱚᱨᱡᱟᱫᱟᱨ ᱥᱚᱦᱚᱠᱟᱨᱮ ᱱᱚᱣᱟ ᱫᱷᱟᱹᱨᱛᱤ ᱨᱮ ᱵᱟᱧᱪᱟᱣ ᱞᱟᱹᱜᱤᱫ ᱟᱠᱚᱣᱟᱜ ᱟᱹᱱ ᱟᱹᱨᱤ ᱥᱟᱶᱛᱮ ᱟᱠᱚᱣᱟᱜ ᱵᱷᱟᱥᱟ, ᱞᱤᱯᱤ, ᱪᱤᱠᱤ, ᱵᱟᱝᱢᱟ ᱥᱟᱨᱱᱟ ᱫᱷᱚᱨᱚᱢ ᱥᱟᱵ ᱠᱟᱛᱮᱫ, ᱦᱚᱴᱚᱜ ᱛᱩᱞ ᱠᱟᱛᱮᱫ ᱱᱚᱣᱟ ᱫᱤᱥᱚᱢ ᱨᱮᱠᱚ ᱛᱟᱲᱟᱢ ᱫᱟᱲᱮᱭᱟᱜᱼᱟ, ᱱᱚᱝᱠᱟᱱᱟᱜ ᱡᱟᱦᱟᱸ ᱠᱟᱹᱢᱤ ᱦᱚᱨᱟ ᱥᱟᱵ ᱟᱠᱟᱱᱟ, ᱛᱮᱦᱮᱧ ᱫᱚ ᱱᱚᱣᱟ ᱱᱟᱜᱟᱢ ᱴᱷᱟᱹᱭ ᱠᱷᱚᱱ ᱟᱹᱞᱤᱧ ᱵᱷᱟᱨᱚᱛ ᱥᱚᱨᱠᱟᱨ ᱨᱮᱱ ᱢᱚᱦᱟᱢᱩᱦᱤᱢ ᱨᱟᱥᱴᱨᱚᱯᱚᱛᱤ ᱜᱚᱢᱠᱮ ᱴᱷᱮᱱ ᱟᱨ ᱵᱟᱝᱢᱟ ᱯᱨᱚᱫᱷᱟᱱ ᱢᱚᱱᱛᱨᱤ ᱜᱚᱢᱠᱮ ᱴᱷᱮᱱ ᱟᱨ ᱟᱵᱚ ᱳᱰᱤᱥᱟ ᱯᱚᱱᱚᱛ ᱨᱤᱱ ᱢᱟᱱᱱᱚᱵᱚᱨ ᱢᱩᱠᱷᱭᱚᱢᱚᱱᱛᱨᱤ ᱴᱷᱮᱱ ᱟᱹᱞᱤᱧ ᱱᱚᱣᱟ ᱞᱤᱧ ᱱᱮᱦᱚᱨᱚᱜ ᱠᱟᱱᱟ ᱡᱮ ᱡᱟᱦᱟᱸ ᱥᱮᱱᱥᱟᱥ ᱦᱤᱡᱩᱜᱼᱟ, ᱡᱚᱱᱚᱜᱚᱬᱚᱱᱟ ᱡᱟᱦᱟᱸ ᱦᱤᱡᱩᱜᱼᱟ, ᱚᱱᱟ ᱨᱮᱫᱚ ᱥᱚᱛᱚᱱᱛᱨᱚ ᱵᱷᱟᱵᱮ ᱥᱟᱨᱱᱟ ᱫᱷᱚᱨᱚᱢ ᱠᱳᱰ ᱢᱮᱱᱛᱮ ᱢᱤᱫᱴᱟᱝ ᱠᱚᱞᱚᱢ ᱮᱢᱚᱜ ᱞᱟᱹᱜᱤᱫ ᱟᱹᱰᱤ ᱩᱛᱟᱹᱨ ᱱᱚᱣᱟ ᱠᱤᱧᱡᱷᱤᱨ ᱡᱤᱞᱟᱹ ᱯᱟᱦᱴᱟ ᱨᱤᱱᱤᱡ ᱡᱟᱦᱟᱸ ᱯᱩᱨᱱᱟᱝᱜᱚ ᱠᱚᱢᱤᱴᱤ ᱵᱮᱱᱟᱣ ᱟᱠᱟᱱᱟ, ᱚᱱᱟ ᱯᱟᱦᱴᱟ ᱥᱮᱫ ᱠᱷᱚᱱ ᱟᱹᱞᱤᱧᱟᱜ ᱱᱚᱣᱟ ᱫᱚ ᱱᱮᱦᱚᱨ ᱠᱟᱱᱟ, ᱡᱚᱦᱟᱨ ᱠᱟᱱᱟ, ᱟᱨ ᱱᱚᱣᱟ ᱫᱚ ᱦᱚᱠ ᱟᱨ ᱟᱹᱭᱫᱟᱹᱨ ᱠᱟᱱᱟ᱾ ᱡᱩᱫᱤ ᱱᱚᱣᱟ ᱨᱮ ᱵᱟᱹᱠᱤᱱ ᱮᱢᱚᱜᱼᱟ, ᱛᱟᱦᱚᱞᱮ ᱠᱷᱟᱱ ᱱᱚᱣᱟ ᱥᱮᱸᱜᱮᱞ ᱡᱚᱞᱟᱜᱼᱟ, ᱥᱮᱸᱜᱮᱞ ᱫᱷᱚᱨᱟᱣᱜᱼᱟ, ᱪᱮᱫ ᱪᱚ ᱦᱩᱭᱩᱜᱼᱟ, ᱪᱮᱫ ᱞᱮᱠᱟᱱᱟᱜ ᱵᱮᱵᱟᱹᱲᱤᱡ ᱠᱟᱹᱢᱤ ᱦᱩᱭᱩᱜᱼᱟ, ᱚᱱᱟ ᱠᱚ ᱞᱟᱹᱜᱤᱫ ᱫᱚ ᱥᱚᱨᱠᱟᱨ ᱜᱮ ᱫᱟᱹᱭᱤ ᱛᱟᱦᱮᱱᱟᱭ᱾ ᱛᱚᱵᱮ ᱥᱟᱝᱥᱚᱫ ᱢᱟᱰᱟᱢ ᱛᱟᱹᱠᱤᱱ ᱢᱮᱱᱟᱜ ᱠᱤᱱᱟ, ᱢᱟᱹᱱᱤᱡ ᱪᱚᱱᱫᱨᱟᱬᱤ ᱢᱩᱨᱢᱩ ᱢᱟᱰᱟᱢ ᱛᱟᱹᱠᱤᱱ, ᱟᱹᱠᱤᱱ ᱴᱷᱮᱱ ᱦᱚᱸ ᱱᱚᱣᱟ ᱱᱮᱦᱚᱨ ᱫᱚᱦᱚᱜ ᱠᱟᱱᱟ, ᱟᱹᱠᱤᱱ ᱦᱚᱸ ᱱᱚᱣᱟ ᱠᱟᱛᱷᱟ ᱯᱟᱨᱞᱟᱢᱮᱱᱴ ᱨᱮ ᱱᱚᱣᱟ ᱠᱤᱱ ᱨᱟᱠᱟᱵ ᱢᱟ᱾ ᱟᱨ ᱟᱵᱚᱨᱮᱱ ᱡᱟᱦᱟᱸᱭ ᱵᱤᱫᱷᱟᱭᱚᱠ ᱛᱟᱹᱠᱤᱱ ᱢᱮᱱᱟᱜ ᱠᱟᱱᱟ, ᱢᱟᱱᱛᱟᱱ ᱢᱳᱦᱚᱱ ᱪᱚᱨᱚᱬ ᱢᱟᱹᱡᱷᱤ ᱜᱚᱢᱠᱮ ᱛᱟᱹᱠᱤᱱ ᱡᱟᱦᱟᱸᱭ ᱵᱤᱨᱳᱫᱷᱤ ᱫᱚᱞ ᱨᱤᱱ ᱱᱮᱛᱟ ᱢᱮᱱᱟᱜ ᱠᱟᱱᱟ, ᱟᱹᱠᱤᱱ ᱴᱷᱮᱱ ᱦᱚᱸ ᱱᱮᱦᱚᱨ ᱛᱟᱦᱮᱱ ᱠᱟᱱᱟ, ᱱᱚᱣᱟ ᱟᱹᱰᱤ ᱞᱟᱜᱮ ᱵᱤᱫᱷᱟᱱ ᱥᱚᱵᱷᱟ ᱨᱮ ᱱᱚᱣᱟ ᱠᱟᱛᱷᱟ ᱨᱟᱠᱟᱵ ᱠᱟᱛᱮᱫ ᱛᱩᱨᱚᱱᱛ ᱱᱤᱭᱟᱹ 2022 ᱥᱩᱫᱽᱫᱷᱟ ᱛᱮ ᱥᱟᱨᱱᱟ ᱫᱷᱚᱨᱚᱢ ᱠᱳᱰ ᱢᱟᱱᱭᱚᱛᱟᱭ ᱧᱟᱢ ᱢᱟ᱾ ᱱᱚᱣᱟ ᱜᱮ ᱛᱮᱦᱮᱧ ᱯᱟᱦᱴᱟ ᱥᱮᱫ ᱠᱷᱚᱱ, ᱟᱵᱚᱣᱟᱜ ᱡᱤᱞᱟ ᱯᱟᱦᱴᱟ ᱥᱮᱫ ᱠᱷᱚᱱ ᱱᱚᱣᱟ ᱜᱮ ᱢᱤᱫᱴᱤᱡ ᱱᱮᱦᱚᱨ ᱠᱟᱱᱟ᱾ ᱟᱨ ᱱᱚᱣᱟ ᱫᱚ ᱟᱹᱰᱤ ᱟᱸᱥ ᱢᱮᱱᱟᱜᱼᱟ, ᱡᱩᱫᱤ ᱵᱟᱭ ᱦᱩᱭᱩᱜᱼᱟ, ᱛᱟᱦᱚᱞᱮ ᱠᱷᱟᱱ ᱫᱚ ᱟᱜᱟᱢ ᱫᱤᱱ ᱨᱮ ᱤᱞᱮᱠᱥᱚᱱ ᱨᱮ ᱧᱟᱯᱟᱢ ᱦᱩᱭᱩᱜᱼᱟ ᱢᱮᱱᱛᱮ ᱟᱹᱠᱤᱱ ᱴᱷᱮᱱ ᱱᱚᱣᱟ ᱠᱟᱛᱷᱟ ᱫᱚᱧ ᱡᱳᱨ ᱥᱮᱫ ᱤᱧ ᱨᱚᱲᱮᱫᱼᱟ᱾ ᱤᱥᱚᱨ ᱪᱚᱱᱫᱨᱚ ᱴᱩᱰᱩ, ᱛᱮᱦᱮᱧ ᱱᱚᱣᱟ ᱫᱤᱥ ᱦᱚᱲ ᱛᱮ ᱫᱩᱲᱩᱵ ᱠᱟᱛᱮ ᱯᱮᱭᱟ ᱵᱨᱟᱧᱪ ᱨᱤᱱ ᱥᱮᱠᱨᱮᱴᱟᱨᱤ, ᱯᱨᱮᱥᱤᱰᱮᱱᱴ, ᱮᱠᱡᱤᱠᱤᱭᱩᱴᱤᱵᱷ ᱵᱚᱰᱤ ᱠᱚ ᱫᱩᱲᱩᱵ ᱧᱟᱯᱟᱢ ᱠᱟᱛᱮ ᱛᱮᱦᱮᱧ ᱡᱤᱞᱟ ᱨᱮᱭᱟᱜ ᱢᱤᱫᱴᱟᱝ ᱢᱟᱨᱟᱝ ᱠᱚᱢᱤᱴᱤ ᱵᱮᱱᱟᱣ ᱮᱱᱟ᱾ ᱱᱚᱣᱟ ᱠᱚᱢᱤᱴᱤ ᱱᱚᱣᱟ ᱵᱷᱟᱨᱚᱛ ᱡᱟᱠᱟᱛ ᱥᱟᱨᱱᱟ ᱫᱷᱚᱨᱚᱢ ᱪᱟᱹᱞᱩᱭᱟ ᱟᱨ ᱱᱚᱣᱟ ᱡᱤᱞᱟ ᱨᱮ ᱟᱜᱟᱢ ᱫᱤᱱ ᱞᱟᱹᱜᱤᱫ ᱡᱮᱢᱚᱱ ᱵᱷᱟᱨᱚᱛ ᱥᱚᱨᱠᱟᱨ ᱵᱟᱛᱟᱣ ᱢᱟᱱᱟᱣ ᱢᱟᱭ, ᱡᱟᱦᱟᱸ ᱞᱮᱠᱟ ᱡᱷᱟᱲᱠᱷᱚᱸᱰ ᱨᱮ ᱢᱟᱱᱟᱣ ᱵᱟᱛᱟᱣ ᱠᱮᱜᱼᱟᱭ, ᱳᱭᱮᱥᱴ ᱵᱮᱝᱜᱚᱞ ᱨᱮ ᱢᱟᱱᱟᱣ ᱵᱟᱛᱟᱣ ᱠᱟᱜᱼᱟᱭ ᱢᱩᱠᱷᱭᱚᱢᱚᱱᱛᱨᱤ, ᱟᱨ ᱛᱮᱦᱮᱧ ᱩᱲᱤᱥᱥᱟ ᱥᱚᱨᱠᱟᱨ ᱦᱚᱸ ᱱᱚᱣᱟ ᱢᱟᱱᱟᱣ ᱵᱟᱛᱟᱣ ᱞᱟᱹᱜᱤᱫ ᱟᱞᱮ ᱞᱟᱹᱲᱦᱟᱹᱭ ᱡᱟᱹᱨᱤ ᱞᱮ ᱫᱚᱦᱚᱭᱟ᱾ ᱟᱨ ᱡᱩᱫᱤ ᱟᱜᱟᱢ ᱨᱮ ᱵᱟᱭ ᱟᱸᱡᱚᱢᱟ, ᱮᱱᱠᱷᱟᱱ ᱱᱚᱣᱟ ᱨᱮ ᱟᱨ ᱪᱮᱫ ᱡᱮ ᱪᱮᱠᱟᱜᱼᱟ, ᱚᱱᱟ ᱫᱚ ᱟᱜᱟᱢ ᱜᱮ ᱞᱟᱹᱭᱟᱭ᱾ ᱢᱟ ᱛᱚᱵᱮ ᱥᱟᱱᱟᱢ ᱠᱚ ᱡᱚᱦᱟᱨ᱾